ᱧᱮᱞ ᱫᱟᱲᱮᱭᱟᱜ ᱠᱟᱱᱟ ᱯᱮ, ᱚᱱᱟ ᱯᱩᱨᱟᱹ ᱦᱟᱣᱲᱟ ᱵᱨᱤᱡᱽ ᱨᱮᱱᱟᱜ ᱢᱤᱫᱴᱤᱡ ᱨᱮᱯᱞᱤᱠᱟ ᱢᱮᱱᱟᱜᱼᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ᱾ ᱱᱤᱛᱚᱜ ᱫᱚ ᱥᱤᱸᱜᱟᱹᱲ ᱵᱮᱲᱟ ᱵᱟᱡᱟᱣ ᱟᱠᱟᱱᱟ᱾ ᱠᱟᱹᱴᱤᱡ ᱪᱩᱞᱩᱝ ᱤᱧ ᱠᱟᱹᱢᱤ ᱠᱷᱚᱱ ᱜᱮ ᱦᱮᱡ ᱟᱠᱟᱱᱟᱹᱧ ᱟᱨ ᱚᱱᱟ ᱥᱟᱶ ᱛᱮᱜᱮ ᱱᱩᱭ ᱯᱷᱳᱱ, ᱥᱚᱦᱟᱜᱤ ᱯᱷᱳᱱ ᱦᱟᱛᱟᱣ ᱞᱤᱫᱤᱧ ᱠᱤ ᱟᱢ ᱨᱮᱰᱤ ᱛᱟᱦᱮᱸ ᱠᱚᱜ ᱢᱮ, ᱛᱮᱦᱮᱧ ᱫᱚ ᱢᱤᱫᱴᱤᱡ ᱡᱟᱭᱜᱟ ᱛᱮ ᱤᱫᱤᱭᱮ ᱠᱟᱹᱱᱟᱹᱧ᱾ ᱱᱚᱰᱮ ᱢᱤᱫᱴᱤᱡ ᱟᱞᱮ ᱵᱟᱞᱮᱥᱚᱨ ᱨᱮᱜᱮ ᱢᱤᱫᱴᱤᱡ ᱦᱩᱰᱤᱧ ᱥᱟ ᱢᱤᱫᱴᱤᱡ ᱢᱮᱞᱟ ᱴᱟᱭᱤᱯ ᱨᱮ ᱵᱟᱹᱭᱥᱟᱹᱣ ᱟᱠᱟᱱᱟ, ᱞᱟᱹᱭ ᱜᱮᱭᱟ ᱠᱚ ᱪᱚᱱᱫᱚᱱ ᱢᱮᱞᱟ᱾ ᱚᱠᱚᱭ ᱠᱚᱯᱮ ᱵᱟᱞᱮᱥᱚᱨ ᱨᱮ ᱢᱮᱱᱟᱜ ᱯᱮᱭᱟ, ᱡᱩᱫᱤ ᱧᱮᱞᱮᱜᱼᱟ ᱯᱮ ᱵᱷᱤᱰᱤᱭᱳ, ᱵᱟᱲᱟᱭ ᱜᱮᱭᱟ ᱯᱮ ᱪᱚᱱᱫᱚᱱ ᱢᱮᱞᱟ ᱵᱟᱹᱭᱥᱟᱹᱜ ᱜᱮᱭᱟ᱾ ᱛᱚ ᱟᱸᱡᱚᱢ ᱧᱟᱢ ᱠᱤᱧ ᱤᱧ ᱦᱚᱸ ᱡᱚᱛᱚ ᱜᱨᱟᱡᱩᱭᱮᱥᱚᱱ ᱠᱚᱨᱟᱣᱮᱫ ᱛᱟᱦᱮᱱᱤᱧ, ᱚᱱᱟ ᱴᱟᱭᱤᱢ ᱨᱮ ᱵᱟᱲᱟᱭ ᱞᱮᱜᱼᱤᱧ᱾ ᱛᱚ ᱱᱤᱛᱚᱜ ᱱᱩᱭ ᱛᱤᱥ ᱦᱚᱸ ᱵᱟᱝ ᱤᱫᱤᱭ ᱠᱟᱹᱱᱟᱹᱧ, 3-4 ᱥᱮᱨᱢᱟ ᱞᱚᱠᱰᱟᱣᱩᱱ ᱨᱮᱜᱮ ᱠᱷᱟᱹᱞᱤ ᱪᱟᱹᱞᱩ ᱟᱠᱟᱱᱟ, ᱛᱚ ᱤᱧ ᱦᱤᱲᱤᱧ ᱪᱟᱵᱟ ᱞᱮᱜᱼᱤᱧ᱾ ᱦᱩᱯᱴᱟᱹ ᱜᱮ ᱛᱮᱦᱮᱧ ᱨᱚᱯᱚᱲ ᱨᱚᱯᱚᱲ ᱛᱮ ᱩᱭᱦᱟᱹᱨ ᱧᱟᱢ ᱠᱮᱫᱟᱹᱧ ᱡᱮ ᱢᱤᱫᱴᱤᱡ ᱪᱚᱱᱫᱚᱱ ᱢᱮᱞᱟ ᱵᱟᱹᱭᱥᱟᱹᱜ ᱜᱮᱭᱟ᱾ ᱛᱚ ᱵᱷᱟᱹᱵᱤ ᱠᱮᱜᱼᱤᱧ ᱱᱩᱭ ᱤᱫᱤ ᱛᱟᱨᱟ ᱞᱮᱜᱤᱧ, ᱠᱟᱹᱴᱤᱡ ᱪᱩᱞᱩᱝ ᱫᱟᱬᱟ ᱛᱟᱨᱟ ᱞᱮᱜᱤᱧ᱾ ᱟᱨ ᱤᱧ ᱦᱚᱸ ᱯᱩᱨᱟᱹ ᱥᱟᱡ ᱥᱟᱯᱲᱟᱣ ᱠᱟᱛᱮ ᱨᱮᱰᱤ, ᱵᱟᱱᱟ ᱦᱚᱲ ᱜᱮ ᱪᱚᱥᱢᱤᱥ᱾ ᱟᱹᱞᱤᱧᱟᱜ ᱢᱟᱱᱮ ᱥᱟᱡᱽ ᱨᱮ, ᱢᱟᱱᱮ ᱟᱹᱞᱤᱧᱟᱜ ᱥᱟᱡᱟᱜ ᱨᱮ ᱱᱚᱣᱟᱴᱟᱜ ᱢᱤᱫᱴᱟᱝ ᱟᱹᱰᱤ ᱵᱮᱥ ᱵᱟᱝ ᱵᱩᱡᱷᱟᱹᱜ ᱜᱮᱭᱟ ᱛᱟᱞᱟ ᱛᱟᱞᱟ᱾ ᱚᱵᱨᱳᱫᱷ ᱦᱤᱱᱫᱤ ᱛᱮ᱾ ᱦᱮᱸ᱾ ᱛᱚ ᱪᱚᱞᱚ, ᱩᱰᱩᱠᱚᱜ ᱠᱟᱱᱟᱞᱤᱧ ᱱᱟᱜ᱾ ᱮᱴᱠᱮᱴᱚᱬᱮ ᱟᱹᱜᱩᱭ ᱜᱮᱭᱟ, ᱮᱴᱠᱮᱴᱚᱬᱮ᱾ ᱩᱭᱦᱟᱹᱨ ᱦᱳᱭ, ᱠᱮᱫᱟ᱾ ᱪᱮᱠᱟ ᱧᱮᱞᱚᱜ ᱠᱟᱱᱟ? ᱠᱷᱩᱞᱟᱹ ᱞᱮᱠᱷᱟᱱ ᱪᱚᱞᱚ ᱪᱚᱞᱚ᱾ ᱟᱫᱚ ᱪᱮᱫ ᱪᱤᱠᱟᱹᱭᱟᱵᱚᱱ? ᱚᱱᱟ ᱴᱟᱭᱤᱢ ᱨᱮ ᱵᱟᱹᱞᱤᱧ ᱫᱷᱮᱭᱟᱱ ᱮᱢᱮᱜᱼᱟ, ᱞᱟᱹᱭ ᱢᱳᱵᱟᱭᱤᱞ, ᱢᱳᱵᱟᱭᱤᱞ ᱜᱷᱟᱱᱴᱟ᱾ ᱩᱱᱤ ᱢᱟ ᱢᱳᱵᱟᱭᱤᱞ ᱱᱚᱝᱠᱟ ᱥᱩᱨ ᱛᱮ ᱟᱹᱜᱩ ᱠᱟᱛᱮ ᱜᱷᱟᱱᱴᱟ ᱠᱟᱜᱼᱟᱭ᱾ ᱟᱪᱪᱷᱟ, ᱤᱧ ᱵᱟᱠᱷᱟᱱ ᱢᱳᱵᱟᱭᱤᱞ ᱜᱷᱟᱱᱴᱟ ᱜᱮ, ᱟᱢ ᱫᱚ? ᱤᱧ ᱫᱚ 24 ᱜᱷᱚᱱᱴᱟ ᱯᱟᱲᱦᱟᱜ ᱠᱟᱱ ᱛᱟᱦᱮᱸᱫ᱾ ᱦᱳᱭ, ᱮᱠ ᱢᱳᱵᱟᱭᱤᱞ ᱜᱷᱟᱱᱴᱟ ᱞᱮᱠᱷᱟᱱ ᱠᱷᱟᱨᱟᱯ ᱜᱮᱭᱟ, ᱵᱟᱠᱷᱟᱱ ᱯᱟᱲᱦᱟᱣ ᱞᱮᱠᱷᱟᱱ᱾ ᱛᱟᱦᱞᱮ ᱱᱤᱭᱟᱹ ᱛᱮ ᱯᱟᱲᱦᱟᱣ ᱠᱟᱱᱟ᱾ ᱵᱟᱝ, ᱵᱟᱝ, ᱤᱱᱟᱹ ᱦᱚᱸ ᱵᱟᱝ ᱯᱟᱲᱦᱟᱜ ᱠᱟᱱ ᱛᱟᱦᱮᱱᱤᱧ᱾ ᱢᱳᱵᱟᱭᱤᱞ ᱜᱮ ᱜᱷᱟᱱᱴᱟ ᱟᱠᱟᱫᱟᱹᱧ, ᱢᱳᱵᱟᱭᱤᱞ, ᱠᱚᱢᱯᱤᱭᱩᱴᱟᱨ, ᱞᱮᱯᱴᱚᱯ, ᱢᱟᱱᱮ 24 ᱜᱷᱚᱱᱴᱟ ᱨᱮ ᱠᱷᱟᱹᱞᱤ ᱡᱟᱹᱯᱤᱫ 5-6 ᱜᱷᱚᱱᱴᱟ ᱟᱲᱟᱜ ᱞᱮᱠᱷᱟᱱ ᱟᱨ ᱵᱟᱹᱠᱤ ᱯᱩᱨᱟᱹ ᱥᱚᱫᱟᱵᱮᱲᱮ ᱥᱳᱥᱟᱞ ᱢᱤᱰᱤᱭᱟ ᱨᱮᱜᱮ, ᱢᱟᱱᱮ ᱱᱚᱣᱟ ᱢᱩᱵᱷᱤ ᱠᱚ ᱧᱮᱞᱮᱫ ᱛᱟᱦᱮᱱᱤᱧ, ᱚᱱᱟ ᱠᱷᱟᱹᱛᱤᱨ ᱛᱮ ᱠᱷᱟᱨᱟᱯ ᱟᱠᱟᱱ᱾ ᱛᱚ ᱪᱚᱞᱚ, ᱱᱤᱛᱚᱜ ᱫᱚ ᱩᱰᱩᱠ ᱟᱹᱞᱤᱧ ᱱᱟᱦᱟᱜ, ᱟᱨ ᱵᱟᱦᱨᱮ ᱣᱮᱫᱟᱨ ᱵᱟᱲᱟᱭ ᱜᱮᱭᱟ ᱯᱮ, ᱡᱚᱠᱷᱚᱱ ᱛᱚᱠᱷᱚᱱ ᱫᱟᱜ ᱦᱮᱡ ᱫᱟᱲᱮᱭᱟᱜᱼᱟ᱾ ᱞᱚᱜᱚᱱ ᱞᱚᱜᱚᱱ ᱩᱰᱩᱠ ᱞᱮᱜᱮ ᱞᱤᱧ ᱟᱨ ᱠᱟᱹᱴᱤᱡ ᱠᱟᱹᱴᱤᱡ ᱥᱮᱭᱟᱨ ᱯᱮᱭᱟ ᱞᱤᱧ ᱱᱟᱦᱟᱜ᱾ ᱪᱚᱞᱚ ᱛᱚᱵᱮ᱾ ᱤᱧ ᱫᱚ ᱥᱟᱡ ᱥᱟᱯᱲᱟᱣ ᱦᱚᱸ ᱵᱟᱝ ᱥᱟᱯᱲᱟᱣ ᱟᱠᱟᱱᱟ᱾ ᱦᱳᱭ, ᱠᱟᱹᱢᱤ ᱠᱷᱚᱱ ᱦᱮᱡ ᱮᱱᱟ ᱚᱱᱟ ᱰᱨᱮᱥ ᱛᱮᱜᱮ᱾ ᱟᱨ ᱜᱟᱹᱰᱤ ᱫᱚ ᱵᱟᱦᱨᱮ ᱫᱚᱦᱚ ᱠᱟᱜ᱾ ᱱᱚᱣᱟ ᱤᱫᱤ ᱢᱮ, ᱱᱚᱣᱟ ᱤᱫᱤ ᱢᱮ᱾ ᱱᱤᱛᱚᱜ ᱫᱟᱜ ᱡᱟᱹᱯᱩᱫ ᱫᱤᱱ, ᱠᱳᱱᱳ ᱴᱷᱤᱠ ᱵᱟᱹᱱᱩᱜᱼᱟ᱾ ᱢᱟᱲᱟᱝ ᱫᱚ ᱪᱮᱫ ᱞᱟᱹᱭᱟ? ᱛᱚ ᱯᱷᱟᱭᱱᱟᱞᱤ ᱢᱮᱞᱟ ᱨᱮ ᱥᱮᱴᱮᱨ ᱦᱩᱭ ᱠᱟᱱᱟ ᱞᱮ ᱡᱷᱚᱛᱚ ᱦᱚᱲ ᱛᱮ, ᱟᱨ ᱟᱹᱞᱤᱧ ᱵᱟᱱᱟ ᱦᱚᱲ ᱵᱟᱝᱟ, ᱟᱹᱞᱤᱧ ᱥᱟᱶᱛᱮ ᱧᱮᱞ ᱫᱟᱲᱮᱭᱟᱜ ᱠᱟᱱᱟ ᱯᱮ ᱟᱨᱚ ᱜᱮᱝ ᱠᱚ ᱢᱮᱱᱟᱜ ᱠᱚᱣᱟ, ᱯᱮ ᱦᱚᱲ ᱢᱮᱱᱟᱜ ᱠᱚᱣᱟ ᱯᱟᱹᱪᱷᱞᱟᱹ ᱨᱮ, ᱡᱷᱚᱛᱚ ᱢᱮᱥᱟ ᱠᱟᱛᱮ ᱜᱮ ᱦᱮᱡ ᱠᱟᱱᱟᱞᱮ᱾ ᱛᱚ ᱪᱚᱞᱚ ᱠᱟᱹᱴᱤᱡ ᱠᱟᱹᱴᱤᱡ ᱫᱮᱠᱷᱟᱭ ᱯᱮ, ᱤᱧ ᱟᱹᱰᱤ ᱪᱚᱨᱚᱠ ᱞᱟᱭᱴᱤᱝ ᱵᱮᱵᱚᱥᱛᱷᱟ ᱠᱚ ᱠᱚᱨᱟᱣ ᱠᱟᱜᱼᱟ ᱠᱚ᱾ ᱧᱮᱞ ᱜᱮ ᱵᱟᱝ ᱧᱮᱞᱚᱜ ᱠᱟᱱᱟ ᱞᱟᱭᱴᱤᱝ᱾ ᱱᱩᱭ ᱜᱮ ᱧᱮᱞ ᱠᱟᱭ ᱯᱮ, ᱞᱟᱭᱴᱤᱝ ᱵᱟᱝ ᱧᱮᱞᱚᱜ ᱠᱟᱱᱟ᱾ ᱧᱮᱞᱮ ᱟᱯᱮ ᱛᱚ ᱛᱤᱱᱟᱹᱜ ᱪᱚᱨᱚᱠ ᱞᱟᱭᱴᱤᱝ ᱦᱩᱭ ᱠᱟᱱᱟ᱾ ᱚᱱᱟ ᱨᱮᱱᱟᱜ ᱵᱟᱨᱭᱟ ᱵᱮᱱᱤᱯᱷᱤᱴ ᱤᱧ ᱧᱮᱞ ᱠᱮᱫ, ᱦᱮᱸ᱾ ᱟᱵᱚ ᱥᱮᱱᱟᱜ ᱵᱟᱵᱚᱱ ᱵᱩᱡᱷᱟᱹᱣ ᱞᱮᱜᱼᱟ ᱠᱤ ᱮᱰᱢᱤᱥᱚᱱ ᱨᱮᱱᱟᱜ ᱡᱩᱫᱤ ᱟᱢ ᱥᱮᱠᱮᱱᱰ ᱴᱟᱭᱤᱢ ᱴᱨᱟᱭ ᱛᱚ ᱯᱷᱟᱭᱱᱟᱞᱤ ᱢᱤᱫᱴᱤᱡ ᱡᱟᱭᱜᱟ ᱨᱮ ᱥᱮᱴᱮᱨ ᱦᱩᱭ ᱠᱟᱱᱟᱞᱮ᱾ ᱱᱚᱣᱟ ᱫᱚ ᱫᱟᱢᱳᱫᱚᱨᱯᱩᱨ ᱡᱟᱭᱜᱟ, ᱵᱟᱞᱮᱥᱚᱨ ᱨᱮ ᱚᱠᱚᱭ ᱠᱚ ᱛᱟᱦᱮᱱ ᱜᱮᱭᱟ ᱵᱟᱲᱟᱭ ᱜᱮᱭᱟ ᱯᱮ᱾ ᱟᱨ ᱱᱚᱰᱮ ᱯᱩᱨᱟᱹ ᱨᱮᱯᱞᱤᱠᱟ ᱢᱤᱫᱴᱤᱡ ᱦᱟᱣᱲᱟ ᱵᱨᱤᱡᱽ ᱨᱮᱱᱟᱜ ᱵᱮᱱᱟᱣ ᱟᱠᱟᱫ ᱠᱚ᱾ ᱟᱹᱰᱤ ᱪᱚᱨᱚᱠ ᱧᱮᱞᱚᱜ ᱠᱟᱱᱟ᱾ ᱦᱳᱭ, ᱚᱱᱟ ᱧᱮᱧᱮᱞ ᱜᱮ᱾ ᱢᱮᱞᱟ ᱯᱷᱮᱞᱟ ᱫᱚ ᱱᱚᱰᱮ ᱫᱚ ᱵᱟᱹᱪᱩᱜ᱾ ᱚᱠᱟᱨᱮ ᱢᱮᱞᱟ ᱧᱮᱧᱮᱞ ᱪᱟᱞᱟᱣ ᱯᱞᱟᱱ ᱛᱟᱦᱮᱸ ᱞᱮᱱᱟ, ᱚᱸᱰᱮ ᱫᱚ ᱵᱟᱞᱮ ᱥᱮᱱ ᱠᱟᱛᱮ ᱱᱩᱠᱩ ᱵᱷᱟᱹᱜᱽᱱᱟᱹ ᱠᱚᱲᱟ ᱛᱟᱠᱚ ᱞᱟᱹᱭ ᱠᱮᱫᱟ ᱠᱚ ᱱᱚᱰᱮ ᱢᱤᱫᱴᱤᱡ ᱨᱮᱯᱞᱤᱠᱟ ᱵᱮᱱᱟᱣ ᱟᱠᱟᱱᱟ, ᱚᱱᱟ ᱜᱮ ᱧᱮᱧᱮᱞ ᱦᱮᱡ ᱟᱠᱟᱱᱟᱞᱮ᱾ ᱛᱚ ᱱᱩᱭ ᱦᱚᱸ ᱵᱟᱭ ᱵᱟᱰᱟᱭᱟ ᱥᱮ, ᱱᱩᱭ ᱦᱟᱣᱲᱟ ᱵᱨᱤᱡᱽ ᱛᱤᱥ ᱦᱚᱸ ᱵᱟᱭ ᱧᱮᱞ ᱟᱠᱟᱫ ᱡᱟᱱᱟᱢ ᱠᱷᱚᱱ᱾ ᱧᱮᱞ ᱫᱟᱲᱮᱭᱟᱜ ᱠᱟᱱᱟ ᱯᱮ, ᱚᱱᱟ ᱯᱩᱨᱟᱹ ᱦᱟᱣᱲᱟ ᱵᱨᱤᱡᱽ ᱨᱮᱱᱟᱜ ᱢᱤᱫᱴᱤᱡ ᱨᱮᱯᱞᱤᱠᱟ ᱵᱮᱱᱟᱣ ᱟᱠᱟᱫ ᱠᱚ᱾ ᱟᱨ ᱦᱟᱸᱰᱮ ᱫᱚ ᱚᱨᱤᱡᱤᱱᱟᱞ ᱵᱨᱤᱡᱽ ᱨᱮᱫᱚ ᱞᱟᱛᱟᱨ ᱨᱮᱫᱚ ᱚᱸᱰᱮ ᱤᱭᱟᱹ ᱵᱟᱹᱪᱩᱜ, ᱪᱮᱫ ᱞᱟᱹᱭ ᱜᱮᱭᱟ ᱠᱚ, ᱠᱷᱩᱱᱴᱤ ᱵᱟᱹᱪᱩᱜ᱾ ᱠᱤᱱᱛᱩ ᱱᱚᱸᱰᱮ ᱫᱚ ᱡᱮᱦᱮᱛᱩ ᱨᱮᱯᱞᱤᱠᱟ ᱵᱮᱱᱟᱣ ᱟᱠᱟᱫ ᱠᱚ, ᱵᱟᱠᱷᱟᱱ ᱚᱱᱟ ᱢᱟ ᱧᱩᱨ ᱩᱛᱟᱹᱨᱚᱜᱼᱟ᱾ ᱚᱱᱟᱜᱮ ᱵᱮᱱᱟᱣ ᱟᱠᱟᱫ ᱠᱚ ᱟᱨ ᱮᱠᱡᱮᱠᱴᱞᱤ ᱜᱮ ᱵᱮᱱᱟᱣ ᱟᱠᱟᱫ ᱠᱚ, ᱡᱮᱦᱮᱛᱩ ᱤᱧ ᱫᱚ ᱯᱩᱨᱟᱹ ᱯᱟᱨᱥᱚᱱᱟᱞ ᱮᱠᱥᱯᱤᱨᱤᱭᱮᱱᱥ ᱦᱚᱲ, ᱪᱮᱫᱟᱜ ᱥᱮ ᱤᱧ ᱢᱟ ᱦᱟᱱᱛᱮ ᱨᱮᱜᱮ ᱛᱟᱦᱮᱱ ᱦᱚᱲ᱾ ᱟᱹᱰᱤ ᱪᱚᱨᱚᱠ ᱵᱮᱱᱟᱣ ᱟᱠᱟᱫ ᱠᱚ ᱥᱮ? ᱚᱵᱚᱥᱥᱚ ᱞᱟᱭᱴᱤᱝ ᱱᱤᱛᱚᱜ ᱟᱹᱣᱨᱤ ᱠᱚ ᱮᱢᱟ, ᱞᱟᱭᱴᱤᱝ ᱮᱢ ᱯᱚᱨᱮ ᱵᱟᱲᱟᱭᱚᱜᱼᱟ ᱡᱮ ᱪᱮᱫ ᱞᱮᱠᱟ ᱧᱮᱞᱚᱜ ᱠᱟᱱᱟ᱾ ᱟᱨ ᱱᱤᱛᱚᱜ ᱱᱚᱣᱟ ᱠᱚ ᱫᱚᱦᱚ ᱠᱟᱜᱼᱟ ᱠᱚ, ᱟᱨᱛᱤ ᱦᱚᱭᱛᱳ ᱦᱩᱭᱩᱜ ᱞᱟᱹᱜᱤᱫ ᱱᱟᱦᱟᱜ᱾ ᱱᱚᱰᱮ ᱴᱷᱟᱹᱠᱩᱨ ᱵᱚᱸᱜᱟ ᱤᱫᱤ ᱠᱟᱛᱮ ᱫᱟᱬᱟᱱ ᱜᱮᱭᱟ ᱠᱚ ᱥᱮ ᱪᱮᱫ? ᱫᱟᱬᱟᱱ ᱜᱮᱭᱟ᱾ ᱟᱞᱮ ᱫᱤᱥᱚᱢ ᱥᱮᱱ ᱨᱮ ᱚᱱᱛᱮ ᱨᱮ ᱤᱧ ᱧᱮᱞ ᱟᱠᱟᱫ ᱢᱤᱫ ᱡᱟᱦᱟᱸ ᱜᱤᱫᱽᱨᱟᱹ ᱵᱮᱲᱟ ᱨᱮ, ᱟᱨ ᱱᱮᱛᱟᱨ ᱫᱤᱱ ᱫᱚ ᱵᱟᱝ ᱧᱮᱞ ᱟᱠᱟᱫ ᱤᱧ᱾ ᱟᱹᱰᱤ ᱱᱚᱣᱟ ᱧᱮᱞ ᱧᱟᱢ ᱠᱮᱫ ᱤᱧ ᱛᱚ ᱩᱭᱦᱟᱹᱨ ᱠᱮᱫ ᱤᱧ᱾ ᱛᱚ ᱟᱞᱮ ᱢᱟ ᱢᱮᱞᱟ ᱧᱮᱧᱮᱞ ᱦᱮᱡ ᱞᱮᱱᱟᱞᱮ, ᱱᱚᱣᱟ ᱠᱚᱫᱚ ᱧᱮᱞᱟᱞᱮ ᱪᱮ, ᱛᱤᱨᱮ ᱥᱚᱢᱚᱭ ᱵᱟᱹᱪᱩᱜ, ᱯᱩᱱ ᱨᱤᱢᱤᱞ ᱠᱮᱜᱼᱟᱭ, ᱨᱩᱣᱟᱹᱲ ᱦᱩᱭᱩᱜ ᱛᱟᱞᱮᱭᱟ᱾ ᱴᱨᱟᱭ ᱵᱤᱱ᱾ ᱭᱟ, ᱮᱢᱟᱭ ᱢᱮ, ᱮᱠᱞᱟ ᱮᱠᱞᱟ ᱡᱚᱢᱮᱭᱟ᱾ ᱵᱮᱥ ᱜᱮᱭᱟ, ᱵᱮᱥ ᱜᱮᱭᱟ, ᱡᱚᱢ ᱫᱟᱲᱮᱭᱟᱜᱼᱟ᱾ ᱯᱷᱟᱭᱱᱟᱞᱤ ᱨᱩᱢ ᱛᱮ ᱥᱮᱴᱮᱨ ᱦᱩᱭ ᱠᱟᱱᱟᱞᱤᱧ ᱵᱟᱱᱟ ᱦᱚᱲ ᱛᱮ, ᱟᱨ ᱵᱟᱫ ᱵᱟᱹᱠᱤ ᱡᱮ ᱦᱚᱲ ᱛᱟᱦᱮᱸ ᱞᱮᱱᱟ ᱠᱚ ᱩᱱᱠᱩ ᱫᱚ ᱡᱷᱚᱛᱚ ᱨᱩᱣᱟᱹᱲ ᱮᱱᱟ ᱠᱚ ᱚᱲᱟᱜ ᱛᱮ᱾ ᱟᱨ ᱥᱳᱱᱟ ᱧᱮᱞ ᱫᱟᱲᱮᱭᱟᱜ ᱠᱟᱱᱟ ᱯᱮ, ᱮᱛᱚ ᱜᱮ ᱨᱮᱸᱜᱮᱡ ᱠᱟᱫᱮᱭᱟ, ᱩᱱᱤ ᱫᱚ ᱦᱮᱡ ᱠᱟᱛᱮ ᱜᱮ ᱡᱚᱢ ᱫᱩᱲᱩᱵ ᱦᱩᱭ ᱠᱟᱱᱟ᱾ ᱮᱠᱪᱩᱭᱮᱞᱤ ᱩᱱᱤ ᱢᱟ ᱠᱟᱹᱢᱤ ᱪᱟᱞᱟᱣ ᱞᱮᱱᱟᱭ, ᱠᱟᱹᱢᱤ ᱠᱷᱚᱱ ᱦᱮᱡ ᱠᱟᱛᱮ ᱜᱮ ᱥᱤᱫᱷᱟ ᱜᱮ ᱠᱟᱹᱴᱤᱡ ᱪᱩᱞᱩᱝ ᱦᱚᱸ ᱵᱟᱭ ᱨᱮᱥᱴ ᱦᱟᱛᱟᱣ ᱠᱟᱭ, ᱥᱤᱫᱷᱟ ᱜᱮ ᱥᱮᱱ ᱞᱮᱱ ᱛᱟᱦᱮᱱᱟᱞᱤᱧ᱾ ᱩᱱᱠᱩ ᱵᱷᱟᱜᱽᱱᱟᱢ ᱠᱚᱲᱟ ᱛᱟᱠᱚ ᱥᱟᱶᱛᱮ ᱧᱟᱯᱟᱢ ᱦᱩᱭᱱᱟ, ᱛᱚ ᱟᱨᱚ ᱵᱮᱥ ᱦᱩᱭᱱᱟ, ᱢᱤᱫ ᱥᱟᱶᱛᱮ ᱡᱷᱚᱛᱚ ᱫᱟᱬᱟ ᱠᱮᱜᱼᱟ ᱞᱮ᱾ ᱟᱨ ᱥᱳᱱᱟ ᱪᱮᱫ ᱡᱚᱢᱮᱜᱼᱟᱭ? ᱛᱮᱦᱮᱧ ᱛᱤᱠᱤᱱ ᱠᱷᱚᱱ ᱢᱟ ᱵᱟᱝ ᱥᱮᱭᱟᱨ ᱟᱠᱟᱫ ᱯᱮᱭᱟᱹᱧ, ᱛᱮᱦᱮᱧᱟᱜ ᱡᱚᱢᱟᱜ ᱵᱮᱥ ᱵᱟᱝ ᱵᱩᱡᱷᱟᱹᱜ ᱠᱟᱱᱟ ᱵᱟᱝ? ᱵᱟᱝ, ᱵᱟᱝ᱾ ᱱᱚᱣᱟ ᱫᱚ ᱠᱷᱟᱱᱴᱟᱲ ᱩᱛᱩ ᱵᱮᱱᱟᱣ ᱟᱠᱟᱫ ᱟᱭ᱾ ᱦᱳᱭ᱾ ᱤᱪᱲᱟᱹ, ᱤᱪᱲᱟᱹ ᱞᱟᱹᱭ ᱜᱮᱭᱟ ᱠᱚ᱾ ᱱᱚᱣᱟ ᱫᱚ ᱠᱷᱟᱱᱴᱟᱲ ᱩᱛᱩ᱾ ᱟᱨ ᱟᱢ ᱪᱮᱫ ᱞᱟᱹᱭ ᱜᱮᱭᱟᱢ? ᱠᱷᱟᱱᱴᱟᱲ᱾ ᱪᱮᱫ ᱩᱛᱩ ᱱᱚᱣᱟ? ᱠᱷᱟᱱᱴᱟᱲ᱾ ᱢᱮᱨᱚᱢ ᱩᱛᱩ ᱥᱮ ᱪᱮᱫ? ᱚ, ᱫᱟᱨᱮ ᱢᱮᱨᱚᱢ᱾ ᱚ, ᱩᱱᱤ ᱫᱚ ᱞᱟᱹᱭ ᱜᱮᱭᱟ ᱫᱟᱨᱮ ᱢᱮᱨᱚᱢ᱾ ᱫᱟᱨᱮ ᱨᱮᱱᱟᱜ ᱵᱟᱝᱟ, ᱢᱮᱨᱚᱢ᱾ ᱛᱮᱦᱮᱧ ᱦᱚᱸ ᱥᱤᱵᱤᱞ ᱜᱮ ᱵᱩᱡᱷᱟᱹᱜ ᱠᱟᱱᱟ᱾ ᱦᱳᱭ, ᱟᱫᱚ ᱱᱚᱣᱟ ᱫᱚ ᱛᱤᱠᱤᱱ ᱵᱮᱲᱟ ᱩᱛᱩ ᱦᱮᱡ ᱠᱟᱛᱮ ᱴᱟᱭᱤᱢ ᱵᱟᱝ ᱧᱟᱢ ᱟᱠᱟᱫᱟᱹᱧ ᱪᱚᱸᱫᱟ ᱞᱟᱹᱜᱤᱫ, ᱚᱱᱟ ᱠᱷᱟᱹᱛᱤᱨ ᱚᱱᱟ ᱩᱛᱩ ᱢᱟ ᱛᱟᱦᱮᱸ ᱞᱮᱱᱟ᱾ ᱢᱮᱞᱟ ᱠᱷᱚᱱ ᱱᱚᱣᱟ ᱠᱤᱨᱤᱧ ᱟᱹᱜᱩ ᱞᱮᱜᱼᱟ ᱞᱤᱧ ᱞᱟᱹᱰᱩ, ᱱᱚᱣᱟ ᱛᱮ ᱱᱩᱭ ᱱᱤᱛᱚᱜ ᱡᱚᱢᱮᱜᱼᱟᱭ᱾ ᱟᱨ ᱡᱚᱢ ᱵᱟᱲᱟ ᱠᱟᱛᱮ ᱡᱟᱹᱯᱤᱫᱟᱢ ᱱᱤᱛᱚᱜ? ᱦᱳᱭ᱾ ᱥᱮ ᱟᱫᱚ ᱛᱮᱦᱮᱧ ᱠᱷᱮᱞᱟ ᱠᱚ ᱢᱮᱱᱟᱜᱼᱟ? ᱠᱷᱮᱞ ᱦᱩᱭᱱᱟ, ᱢᱮᱞᱟ ᱦᱩᱭᱱᱟ᱾ ᱡᱟᱹᱯᱤᱫ᱾ ᱛᱚ ᱥᱳᱱᱟ ᱢᱟ ᱡᱚᱢᱮᱜᱼᱟᱭ ᱟᱨ ᱤᱧ ᱠᱟᱹᱴᱤᱡ ᱪᱩᱞᱩᱝ ᱯᱷᱨᱮᱥᱚᱜ ᱟᱹᱧ ᱱᱟ, ᱤᱧ ᱦᱚᱸ ᱩᱱᱤ ᱥᱟᱞᱟᱜ ᱜᱮ ᱡᱚᱢᱟᱹᱧ ᱱᱟ, ᱱᱚᱣᱟ ᱠᱚ ᱪᱮᱧᱡᱽ ᱟᱹᱧ, ᱤᱧ ᱟᱹᱣᱲᱤ ᱪᱮᱧᱡᱽ ᱟᱹᱧ, ᱯᱷᱟᱴᱟᱯᱷᱟᱴ ᱦᱮᱡ ᱠᱟᱛᱮ ᱠᱷᱟᱹᱞᱤ ᱛᱤ ᱛᱮ ᱫᱟᱹᱨᱩᱵ ᱟᱠᱟᱱᱟᱹᱧ, ᱠᱟᱴᱟ ᱛᱮ ᱫᱟᱹᱨᱩᱵ ᱟᱠᱟᱱᱟᱹᱧ ᱟᱨ ᱞᱚᱜᱚᱱ ᱞᱚᱜᱚᱱ ᱩᱱᱤ ᱞᱟᱹᱜᱤᱫ ᱵᱮᱱᱟᱣ ᱠᱟᱹᱧ᱾ ᱤᱧ ᱡᱚᱛᱚ ᱨᱮᱰᱤ ᱠᱟᱛᱮ ᱜᱮ ᱥᱮᱱ ᱞᱮᱱᱟᱹᱧ, ᱠᱷᱟᱹᱞᱤ ᱯᱷᱟᱴᱟᱯᱷᱟᱴ ᱵᱮᱱᱟᱣ ᱠᱟᱹᱫᱟᱹᱧ᱾ ᱛᱚ ᱪᱚᱞᱚ, ᱛᱮᱦᱮᱧᱟᱜ ᱵᱷᱤᱰᱤᱭᱳ ᱦᱩᱰᱤᱧ ᱥᱟ ᱢᱤᱫᱴᱟᱝ ᱢᱮᱞᱟ ᱫᱟᱬᱟᱱ ᱜᱮ ᱵᱷᱤᱰᱤᱭᱳ ᱛᱟᱦᱮᱸ ᱞᱮᱱᱟ᱾ ᱛᱚ ᱪᱮᱫ ᱞᱮᱠᱟ ᱵᱩᱡᱷᱟᱹᱣ ᱠᱮᱜᱼᱟ ᱯᱮ, ᱱᱤᱭᱟᱹ ᱫᱚ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱨ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱡᱩᱫᱤ ᱠᱩᱥᱤ ᱠᱟᱱᱟ ᱯᱮ, ᱞᱟᱭᱤᱠ, ᱠᱚᱢᱮᱱᱴ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱣ ᱵᱚᱱ ᱟᱵᱚ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾